ᱟᱨ ᱛᱮᱦᱮᱧᱟᱜ ᱡᱟᱦᱟᱸ ᱫᱷᱳᱠᱟᱵᱟᱡᱤ ᱦᱩᱭ ᱟᱠᱟᱱᱟ, 100 ᱠᱳᱴᱤ ᱴᱟᱠᱟ ᱨᱮᱭᱟᱜ ᱢᱟᱱᱦᱟᱹᱱᱤ ᱫᱟᱣᱟ ᱠᱮᱥ ᱠᱟᱛᱮ ᱡᱷᱟᱲᱠᱷᱚᱸᱰ ᱦᱟᱭ ᱠᱳᱨᱴ ᱨᱮ ᱱᱟᱦᱟᱜ ᱵᱚ ᱮᱢᱟ᱾ ᱥᱟᱨ ᱥᱟᱹᱜᱩᱱ ᱢᱤᱰᱤᱭᱟ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱟᱨ ᱡᱟᱦᱟᱸ ᱱᱚᱣᱟ ᱯᱟᱸᱪ ᱨᱟᱡᱽ ᱨᱮ ᱠᱚ ᱯᱨᱚᱪᱟᱨᱮᱫ ᱛᱟᱦᱮᱱᱟ 2-3 ᱢᱟᱹᱦᱱᱟᱹ ᱠᱷᱚᱱ ᱡᱮ ᱡᱷᱟᱲᱠᱷᱚᱸᱰ ᱨᱮ ᱨᱟᱡᱽ ᱵᱷᱟᱥᱟ ᱦᱩᱭᱩᱜ ᱞᱟᱹᱜᱤᱫ, ᱟᱫᱚ ᱪᱮᱫ ᱟᱪᱟᱱᱟᱠ ᱪᱤᱠᱟ ᱪᱚ ᱱᱚᱰᱮ ᱵᱟᱝ ᱦᱩᱭᱩᱜ ᱞᱟᱹᱜᱤᱫᱚᱜ ᱠᱟᱱᱟ᱾ ᱟᱫᱚ ᱱᱚᱣᱟ ᱜᱮ ᱱᱩᱭ ᱥᱟᱞᱠᱷᱟᱱ ᱢᱩᱨᱢᱩ ᱜᱚᱢᱠᱮ ᱴᱷᱮᱱ ᱵᱚᱱ ᱟᱸᱡᱚᱢᱟ, ᱛᱚ ᱪᱮᱫᱟᱜ ᱱᱚᱰᱮ ᱱᱚᱝᱠᱟ ᱦᱩᱭᱩᱜ ᱠᱟᱱᱟ? ᱯᱟᱸᱪ ᱨᱟᱡᱽ ᱨᱮ ᱡᱟᱦᱟᱸ ᱯᱨᱚᱪᱟᱨ ᱴᱨᱚᱪᱟᱨ ᱦᱩᱭ ᱠᱟᱱᱟ, ᱛᱤᱦᱤᱧ ᱠᱤᱪᱷᱩ ᱜᱟᱱ ᱦᱚᱲ ᱠᱚ ᱦᱮᱡ ᱟᱠᱟᱱᱟ, ᱟᱨ ᱜᱟᱯᱟ ᱠᱚ ᱦᱮᱡ ᱠᱚᱜᱼᱟ, ᱛᱚ ᱟᱪᱟᱱᱟᱠ ᱟᱸᱡᱚᱢ ᱮᱱᱟ ᱜᱟᱯᱟ ᱱᱚᱣᱟ ᱢᱤᱴᱤᱝ ᱠᱮᱱᱥᱮᱞ ᱮᱱᱟ, ᱛᱚ ᱪᱮᱫᱟᱜ? ᱡᱷᱟᱲᱠᱷᱚᱸᱰ ᱥᱚᱨᱠᱟᱨ ᱟᱹᱫᱤᱵᱟᱹᱥᱤ ᱥᱮᱸᱜᱮᱞ ᱚᱵᱷᱤᱭᱟᱱᱟᱜ ᱱᱚᱣᱟ 30 ᱮᱯᱨᱤᱞ ᱥᱟᱱᱛᱟᱞᱤ ᱨᱟᱡᱽ ᱵᱷᱟᱥᱟ ᱨᱮᱞᱤ ᱨᱟᱸᱪᱤ ᱪᱚᱞᱚ ᱨᱮᱭᱟᱜ ᱥᱟᱯᱲᱟᱣ ᱧᱮᱞᱛᱮ ᱵᱚᱛᱚᱨ ᱮᱱᱟᱭ᱾ ᱟᱨ ᱚᱱᱟ ᱢᱮᱱᱛᱮ ᱛᱮᱦᱮᱧ ᱜᱮ ᱥᱮᱛᱟᱜ ᱠᱷᱚᱵᱚᱨᱮ ᱮᱢ ᱠᱮᱜᱼᱟ ᱪᱮ ᱢᱤᱴᱤᱝ ᱨᱮᱭᱟᱜ ᱚᱱᱩᱢᱚᱛᱤ ᱫᱚ ᱵᱟᱯᱮ ᱧᱟᱢᱮᱜᱼᱟ᱾ ᱟᱨ ᱚᱱᱟ ᱠᱟᱨᱚᱱ ᱛᱮ ᱟᱵᱚ ᱱᱚᱣᱟ ᱢᱤᱴᱤᱝ ᱠᱮᱱᱥᱮᱞ ᱦᱩᱭ ᱟᱵᱚ ᱠᱟᱱᱟ᱾ ᱵᱤᱱᱟ ᱚᱱᱩᱢᱚᱛᱤ ᱛᱮᱵᱚ ᱢᱤᱴᱤᱝ ᱞᱮᱠᱷᱟᱱ ᱱᱚᱣᱟ ᱥᱤᱛᱩᱝ ᱨᱮ ᱟᱹᱰᱤ ᱞᱮᱠᱟᱱᱟᱜ ᱦᱚᱞᱚ ᱠᱚᱪᱚ ᱟᱨ ᱟᱹᱰᱤ ᱞᱮᱠᱟᱱᱟᱜ ᱯᱩᱞᱤᱥ ᱯᱨᱚᱥᱟᱥᱚᱱ ᱥᱟᱞᱟᱜ ᱱᱮᱭᱟᱣ ᱠᱚ ᱦᱩᱭ ᱫᱟᱲᱮᱭᱟᱜᱼᱟ, ᱫᱟᱞ ᱛᱚᱞ ᱠᱚ ᱦᱩᱭᱩᱜᱼᱟ᱾ ᱟᱫᱚ ᱚᱱᱟ ᱛᱮᱵᱚ ᱠᱮᱱᱥᱮᱞ ᱠᱮᱜᱼᱟ᱾ ᱟᱨ ᱱᱚᱣᱟ ᱠᱮᱱᱥᱮᱞ ᱫᱚ ᱴᱷᱤᱠ ᱵᱟᱭ ᱦᱩᱭ ᱟᱠᱟᱱᱟ, ᱠᱟᱨᱚᱱ ᱟᱵᱚ ᱫᱚ 2-3 ᱢᱟᱹᱦᱱᱟᱹ ᱢᱟᱲᱟᱝ ᱠᱷᱚᱡ ᱜᱮ ᱯᱟᱨᱢᱤᱥᱚᱱ ᱵᱚ ᱠᱚᱭ ᱟᱠᱟᱫᱼᱟ᱾ ᱤᱱᱟᱹ ᱛᱟᱭᱚᱢ 6 ᱮᱯᱨᱤᱞ 2022 ᱟᱨᱦᱚᱸ ᱪᱤᱴᱷᱤ ᱚᱞ ᱟᱠᱟᱱᱟ᱾ ᱟᱨᱦᱚᱸ 20 ᱮᱯᱨᱤᱞ, ᱱᱚᱜᱼᱚᱭ ᱦᱚᱞᱟ ᱢᱟᱦᱫᱮᱨ ᱜᱮ, 10 ᱫᱤᱱ ᱢᱟᱲᱟᱝ, ᱱᱚᱰᱮᱱᱤᱡ ᱡᱟᱦᱟᱸᱭ DM ᱪᱮ DC, ᱩᱱᱤ ᱥᱟᱞᱟᱜ ᱧᱟᱯᱟᱢ ᱠᱟᱛᱮ ᱦᱚᱸ ᱱᱚᱣᱟ ᱮᱢ ᱠᱚᱭ ᱟᱠᱟᱫᱼᱟ᱾ ᱩᱱ ᱡᱚᱦᱚᱜ ᱦᱚᱸ ᱩᱱᱤ ᱵᱟᱭ ᱢᱮᱱ ᱞᱟᱜᱼᱟ ᱪᱮ ᱱᱚᱣᱟ ᱫᱚ ᱵᱟᱯᱮ ᱧᱟᱢᱟ, ᱠᱳᱵᱷᱤᱰ ᱪᱮ ᱠᱳᱨᱳᱱᱟ ᱠᱟᱨᱚᱱ ᱛᱮ᱾ ᱟᱫᱚ ᱱᱩᱠᱩ ᱫᱚ ᱟᱠᱷᱨᱤ ᱢᱩᱢᱮᱱᱴ ᱨᱮ ᱱᱚᱣᱟ ᱠᱚ ᱠᱮᱱᱥᱮᱞ ᱟᱠᱟᱫᱼᱟ ᱟᱵᱚᱣᱟᱜ ᱯᱟᱨᱢᱤᱥᱚᱱ᱾ ᱟᱨ ᱟᱞᱮᱭᱟᱜ ᱵᱟᱰᱟᱭ ᱦᱤᱥᱟᱹᱵ ᱛᱮᱫᱚ ᱢᱩᱠᱷᱭᱚᱢᱚᱱᱛᱨᱤ ᱦᱮᱢᱟᱱᱛ ᱥᱚᱨᱮᱱ ᱜᱮ ᱱᱚᱣᱟ ᱛᱟᱭᱚᱢ ᱨᱮᱫᱚ ᱵᱟᱹᱭᱨᱤ ᱞᱮᱠᱟ ᱫᱚᱭ ᱛᱤᱸᱜᱩ ᱟᱠᱟᱱᱟ᱾ ᱱᱩᱭ ᱫᱚ ᱟᱹᱫᱤᱵᱟᱹᱥᱤ ᱵᱤᱨᱳᱫᱷᱤ ᱠᱟᱱᱟᱭ, ᱥᱟᱱᱛᱟᱞᱤ ᱨᱟᱡᱽ ᱯᱟᱹᱨᱥᱤ ᱵᱤᱨᱳᱫᱷᱤ ᱦᱚᱸ ᱠᱟᱱᱟᱭ᱾ ᱟᱫᱚ ᱚᱱᱟ ᱠᱟᱨᱚᱱ ᱛᱮᱜᱮ ᱱᱚᱣᱟ ᱢᱤᱴᱤᱝ ᱫᱚ ᱠᱮᱱᱥᱮᱞ ᱟᱠᱟᱱᱟ᱾ ᱛᱚ ᱱᱤᱛᱚᱜ ᱛᱟᱭᱚᱢ ᱥᱮᱫ ᱪᱮᱫ ᱪᱤᱠᱟᱹᱭ ᱦᱩᱭᱩᱜᱼᱟ? ᱱᱤᱛ ᱫᱚ ᱟᱨᱦᱚᱸ ᱥᱟᱯᱲᱟᱜ ᱦᱩᱭᱩᱜᱼᱟ᱾ 30 ᱡᱩᱱ ᱫᱤᱞᱞᱤ ᱪᱚᱞᱚ ᱥᱟᱨᱱᱟ ᱫᱷᱚᱨᱚᱢ ᱠᱳᱰ ᱢᱟᱱᱚᱛ ᱞᱟᱹᱜᱤᱫ ᱟᱨ ᱱᱚᱣᱟ ᱛᱟᱞᱟ ᱨᱮᱱᱟᱜ ᱡᱷᱟᱲᱠᱷᱚᱸᱰ ᱦᱟᱭ ᱠᱳᱨᱴ ᱨᱮ ᱠᱮᱥ ᱠᱟᱛᱮ ᱱᱩᱭ ᱥᱚᱨᱠᱟᱨ ᱠᱷᱤᱞᱟᱯ ᱨᱮ, ᱱᱩᱭ ᱚᱯᱷᱤᱥᱟᱨ ᱠᱚ ᱠᱷᱤᱞᱟᱯ ᱨᱮ ᱦᱟᱭ ᱠᱳᱨᱴ ᱜᱮ ᱢᱮᱛᱟᱭ ᱦᱩᱭᱩᱜᱼᱟ, ᱟᱞᱮ ᱢᱤᱫ ᱫᱷᱟᱣ ᱥᱟᱱᱛᱟᱞᱤ ᱨᱟᱡᱽ ᱯᱟᱹᱨᱥᱤ ᱨᱮᱞᱤ ᱞᱮ ᱦᱩᱭ ᱜᱮᱭᱟ, ᱛᱟᱹᱨᱤᱠᱷ ᱟᱢ ᱥᱮᱫ ᱠᱷᱚᱡ ᱮᱢᱚᱜ ᱢᱮ, ᱵᱟᱠᱷᱟᱱ ᱱᱩᱠᱩ ᱟᱨᱦᱚᱸ ᱛᱟᱹᱨᱤᱠᱷ ᱞᱮ ᱠᱚᱭ ᱠᱚᱣᱟ, ᱟᱨᱦᱚᱸ ᱱᱚᱝᱠᱟ ᱜᱮᱠᱚ ᱫᱷᱳᱠᱟ ᱞᱮᱭᱟ᱾ ᱟᱨ ᱛᱮᱦᱮᱧᱟᱜ ᱡᱟᱦᱟᱸ ᱫᱷᱳᱠᱟᱵᱟᱡᱤ ᱦᱩᱭ ᱟᱠᱟᱱᱟ, 100 ᱠᱳᱴᱤ ᱴᱟᱠᱟ ᱨᱮᱭᱟᱜ ᱢᱟᱱᱦᱟᱹᱱᱤ ᱫᱟᱣᱟ ᱠᱮᱥ ᱠᱟᱛᱮ ᱡᱷᱟᱲᱠᱷᱚᱸᱰ ᱦᱟᱭ ᱠᱳᱨᱴ ᱨᱮ ᱱᱟᱦᱟᱜ ᱵᱚ ᱮᱢᱟ᱾ ᱟᱨ ᱡᱷᱟᱲᱠᱷᱚᱸᱰ ᱨᱤᱱᱤᱡ ᱨᱟᱡᱽᱡᱚᱯᱟᱞ ᱦᱚᱸ ᱱᱚᱣᱟ ᱤᱫᱤ ᱠᱟᱛᱮ ᱵᱚ ᱞᱟᱹᱭ ᱟᱭᱟ ᱡᱮ ᱡᱟᱦᱟᱸ ᱛᱤᱱᱟᱹᱜ ᱚᱯᱷᱤᱥᱟᱨ ᱠᱚ ᱱᱚᱣᱟ ᱠᱚ ᱜᱚᱲᱵᱚᱲ ᱟᱠᱟᱫᱼᱟ, ᱩᱱᱠᱩ ᱪᱮᱛᱟᱱ ᱨᱮᱦᱚᱸ ᱠᱟᱨᱣᱟᱭ ᱦᱩᱭᱩᱜ ᱢᱟ᱾ ᱟᱨ ᱟᱵᱚᱣᱟᱜ ᱠᱟᱹᱢᱤ ᱫᱚ ᱪᱟᱞᱟᱣ ᱟᱠᱟ ᱜᱮ ᱛᱟᱦᱮᱱᱟ, ᱱᱤᱛ ᱫᱚ ᱡᱤᱨᱟᱹᱜ ᱨᱮᱭᱟᱜ ᱵᱟᱹᱱᱩᱜᱼᱟ᱾ ᱟᱨ ᱤᱧ ᱫᱚᱧ ᱥᱟᱨᱦᱟᱣ ᱠᱚᱣᱟ ᱟᱵᱚᱨᱮᱱ ᱡᱮᱛᱮ ᱟᱹᱭᱩᱨᱤᱭᱟᱹ ᱠᱚ, ᱠᱟᱹᱢᱤᱭᱟᱹ ᱠᱚ, ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ, ᱱᱚᱜᱼᱚᱭ ᱱᱩᱱᱟᱹᱜ ᱠᱚᱥᱴᱚ ᱠᱟᱛᱮ ᱦᱚᱸ ᱱᱚᱣᱟ ᱠᱟᱹᱢᱤ ᱨᱮ ᱢᱮᱱᱟᱜ ᱵᱚᱣᱟ᱾ ᱟᱨ ᱠᱚᱥᱴᱚ ᱫᱚ ᱦᱩᱭᱩᱜ ᱜᱮᱭᱟ, ᱩᱯᱟᱹᱭ ᱵᱟᱹᱱᱩᱜᱼᱟ᱾ ᱟᱫᱚ ᱱᱤᱛ ᱫᱚ ᱢᱤᱫᱴᱟᱝ ᱜᱮ ᱩᱯᱟᱹᱭ, ᱡᱩᱢᱤᱫᱚᱜ ᱦᱩᱭᱩᱜᱼᱟ, ᱛᱟᱲᱟᱢ ᱟᱠᱟ, ᱛᱟᱲᱟᱢ ᱟᱠᱟ ᱟᱵᱚ ᱥᱮᱱᱚᱜ ᱦᱩᱭᱩᱜᱼᱟ᱾ ᱛᱚ ᱱᱚᱣᱟ ᱜᱮ ᱟᱵᱚᱣᱟᱜ ᱵᱷᱟᱹᱵᱤ ᱠᱟᱨᱡᱚᱠᱨᱚᱢ ᱫᱚ᱾ ᱟᱨ ᱱᱚᱰᱮ ᱠᱷᱚᱱ ᱦᱮᱡ ᱠᱟᱱ ᱱᱩᱱᱟᱹᱜ ᱜᱟᱱ, ᱛᱚ ᱪᱮᱫ ᱵᱮᱱ ᱵᱩᱡᱷᱟᱹᱜ ᱠᱟᱱᱟ ᱱᱚᱝᱠᱟ ᱟᱹᱪᱩᱨ ᱟᱹᱪᱩᱨ ᱛᱮᱞᱤᱧ ᱧᱮᱞ ᱠᱮᱫ ᱵᱮᱱᱟ? ᱤᱧ ᱡᱮᱛᱮ ᱦᱚᱲ ᱥᱟᱞᱟᱜ ᱤᱧ ᱧᱟᱯᱟᱢ ᱮᱱᱟ, ᱜᱟᱞᱢᱟᱨᱟᱣ ᱠᱮᱜᱼᱟᱹᱧ᱾ ᱟᱥᱟᱢ ᱟᱨ ᱩᱛᱛᱚᱨ ᱫᱤᱱᱟᱡᱽᱯᱩᱨ, ᱵᱟᱝᱜᱟᱞ ᱨᱮᱱ ᱟᱹᱰᱤᱜᱟᱱ ᱯᱮ ᱦᱮᱡ ᱟᱠᱟᱱᱟ᱾ ᱟᱫᱚ ᱡᱮᱛᱮ ᱦᱚᱲᱟᱜ ᱜᱮ ᱢᱚᱱᱮᱨᱮ ᱢᱤᱫᱴᱟᱝ ᱤᱪᱪᱷᱟ ᱡᱮ ᱟᱨᱦᱚᱸ ᱟᱵᱚ ᱨᱟᱹᱜᱤ ᱠᱟᱛᱮ, ᱨᱟᱹᱜᱤ ᱨᱮᱭᱟᱜ ᱢᱟᱱᱮ ᱫᱚ ᱟᱨᱦᱚᱸ ᱵᱮᱴᱨᱤ ᱵᱚ ᱪᱟᱨᱡᱟ, ᱟᱨᱦᱚᱸ ᱰᱷᱮᱨ ᱵᱚ ᱥᱟᱯᱲᱟᱜᱼᱟ᱾ ᱱᱚᱜᱼᱚᱭ ᱡᱮᱠᱚ ᱫᱷᱳᱠᱟ ᱟᱠᱟᱫ ᱵᱚᱣᱟ, ᱱᱚᱣᱟ ᱠᱷᱚᱡ ᱰᱷᱮᱨ ᱛᱟᱠᱟᱛ ᱵᱚ ᱡᱚᱴᱟᱣᱟ᱾ ᱟᱨ ᱟᱵᱚᱣᱟᱜ ᱟᱱᱫᱳᱞᱚᱱ ᱫᱚ ᱡᱷᱟᱲᱠᱷᱚᱸᱰ, ᱵᱟᱝᱜᱟᱞ, ᱵᱤᱦᱟᱨ, ᱩᱲᱤᱥᱥᱟ, ᱟᱥᱟᱢ ᱨᱮ ᱠᱮᱴᱮᱡ ᱵᱚ ᱵᱮᱱᱟᱣ ᱨᱟᱠᱟᱵᱟ, ᱛᱟᱠᱤ ᱡᱟᱦᱟᱸ ᱟᱵᱚᱣᱟᱜ ᱴᱟᱨᱜᱮᱴ, ᱮᱡᱮᱱᱰᱟ, ᱦᱟᱥᱟ ᱵᱷᱟᱥᱟ ᱡᱟᱹᱛᱤ ᱫᱷᱚᱨᱚᱢ ᱠᱚ ᱵᱟᱧᱪᱟᱣ ᱨᱮᱭᱟᱜ ᱟᱵᱚ ᱵᱚ ᱡᱤᱛᱠᱟᱹᱨ ᱢᱟ ᱡᱩᱢᱤᱫ ᱠᱟᱛᱮ, ᱟᱨ ᱟᱵᱚᱣᱟᱜ ᱥᱚᱢᱟᱡᱽ ᱨᱮ ᱡᱟᱦᱟᱸ ᱵᱟᱹᱲᱤᱡᱟᱜ ᱠᱚ ᱢᱮᱱᱟᱜᱼᱟ, ᱚᱱᱟ ᱠᱚᱦᱚᱸ ᱵᱚ ᱪᱟᱵᱟᱭᱟ᱾ ᱛᱚ ᱠᱟᱹᱢᱤ ᱢᱟ ᱟᱹᱰᱤ ᱟᱸᱴ ᱞᱟᱦᱟ ᱤᱫᱤ ᱠᱟᱱᱟ, ᱥᱴᱮᱡᱽ ᱠᱚ ᱦᱩᱭ ᱠᱟᱱᱟ, ᱟᱹᱰᱤ ᱜᱟᱱ ᱠᱷᱚᱨᱪᱟ ᱦᱩᱭ ᱠᱟᱱᱟ, ᱱᱚᱣᱟ ᱨᱮᱭᱟᱜ ᱡᱟᱦᱟᱱᱟᱜ? ᱚᱱᱟ ᱠᱷᱚᱨᱪᱟ ᱨᱮᱭᱟᱜ ᱜᱮᱛᱚ ᱟᱵᱚ ᱵᱚ ᱢᱮᱱᱟ ᱠᱷᱚᱛᱤ ᱯᱩᱨᱛᱤ ᱞᱟᱹᱜᱤᱫ ᱥᱚᱨᱠᱟᱨ ᱴᱷᱮᱱ 100 ᱠᱳᱴᱤ ᱴᱟᱠᱟ ᱨᱮᱭᱟᱜ ᱵᱚ ᱫᱟᱣᱟ ᱵᱚ ᱞᱟᱜᱟᱣᱟ᱾ ᱡᱮ ᱱᱩᱭ ᱱᱚᱣᱟ ᱮᱢᱚᱜ ᱢᱟᱭ, ᱟᱞᱮ ᱨᱮᱱ ᱦᱚᱲᱮ ᱦᱚᱭᱨᱟᱱ ᱟᱠᱟᱫ ᱠᱚᱣᱟ, ᱚᱯᱚᱢᱟᱱᱤᱛ ᱟᱠᱟᱫ ᱠᱚᱣᱟᱭ, ᱟᱨ ᱯᱩᱨᱟᱹ ᱵᱷᱟᱨᱚᱛ ᱟᱨ ᱫᱷᱟᱹᱨᱛᱤ ᱨᱮᱱ ᱟᱹᱫᱤᱵᱟᱹᱥᱤ ᱠᱚᱭ ᱫᱷᱳᱠᱟ ᱠᱮᱫ ᱠᱚᱣᱟ ᱱᱩᱭ ᱥᱚᱨᱠᱟᱨ᱾ ᱟᱨ ᱟᱹᱰᱤ ᱞᱮᱠᱟᱱᱟᱜ ᱠᱷᱚᱨᱪᱟ ᱠᱚ, ᱜᱟᱹᱰᱤ ᱜᱷᱚᱲᱟ ᱦᱟᱱᱟ ᱱᱟᱣᱟ ᱥᱟᱯᱲᱟᱣ ᱨᱮ ᱞᱟᱜᱟᱣ ᱟᱠᱟᱱᱟ, ᱛᱚ ᱱᱩᱭ ᱯᱩᱭᱥᱟᱹ ᱮᱢᱚᱜ ᱦᱩᱭᱩᱜᱼᱟ᱾ ᱟᱫᱚ ᱚᱱᱟ ᱟᱵᱚ ᱵᱚ ᱠᱮᱥ ᱟᱵᱚ᱾ ᱴᱷᱤᱠ ᱜᱮᱭᱟ, ᱴᱷᱤᱠ ᱜᱮᱭᱟ, ᱡᱚᱦᱟᱨ᱾